ᱱᱤᱭᱟᱹ ᱚᱲᱟᱜ ᱧᱮᱞ ᱠᱟᱛᱮ ᱦᱩᱫᱤᱥ ᱦᱮᱡ ᱟᱢᱟ ᱦᱚᱭᱛᱳ ᱱᱤᱭᱟᱹ ᱫᱚ ᱪᱮᱫ ᱠᱟᱱᱟ᱾ ᱤᱧ ᱞᱟᱹᱭᱟᱢ ᱠᱟᱱᱟ, ᱱᱤᱭᱟᱹ ᱫᱚ ᱫᱚᱠᱟᱱ ᱚᱲᱟᱜ ᱠᱟᱱᱟ᱾ ᱦᱚᱸᱜᱼᱚ ᱱᱚᱝᱠᱟ ᱢᱟᱹᱭᱞᱟᱹ ᱨᱤᱴᱷᱟᱹᱣ ᱠᱟᱱᱟ, ᱟᱭᱢᱟ ᱫᱤᱱ ᱠᱷᱚᱡ ᱵᱚᱱᱫᱚ ᱛᱟᱦᱮᱸ ᱠᱟᱱᱟ᱾ ᱟᱨ ᱱᱤᱭᱟᱹ ᱫᱚ ᱤᱧᱟᱹᱜ ᱫᱚᱠᱟᱱ ᱠᱟᱱ ᱜᱮᱭᱟ᱾ ᱟᱭᱢᱟ ᱫᱤᱱ ᱨᱮᱧ ᱠᱷᱩᱞᱟᱹᱣ ᱟᱠᱟᱫ ᱛᱟᱦᱮᱱᱟ ᱟᱨ ᱵᱚᱱᱫᱚ ᱜᱮ ᱛᱟᱦᱮᱸ ᱞᱮᱱᱟ᱾ ᱱᱤᱛᱤᱧ ᱠᱷᱩᱞᱟᱹ ᱠᱮᱫᱟ᱾ ᱠᱷᱩᱞᱟᱹᱭᱟᱹᱧ, ᱧᱮᱞᱟᱹᱧ ᱪᱮᱫ ᱞᱮᱠᱟ᱾ ᱦᱚᱸᱜᱼᱚᱭ ᱧᱮᱞ ᱯᱮ, ᱥᱟᱴᱟᱨ ᱦᱚᱸ ᱪᱮᱫ ᱞᱮᱠᱟ ᱢᱟᱹᱭᱞᱟᱹᱣ ᱠᱟᱱᱟ, ᱮᱠᱫᱚᱢ ᱯᱩᱨᱟᱹ ᱢᱟᱹᱭᱞᱟᱹ, ᱵᱟᱝ ᱧᱮᱞ ᱴᱷᱤᱠᱚᱜ ᱠᱟᱱᱟ᱾ ᱛᱤᱱᱟᱹᱜ ᱫᱤᱱ ᱠᱷᱚᱡ ᱵᱚᱱᱫᱚ᱾ ᱛᱚ ᱤᱧ ᱠᱷᱩᱞᱟᱹ ᱠᱮᱫᱟ᱾ ᱠᱷᱩᱞᱟᱹ ᱠᱟᱛᱮ ᱚᱵᱚᱥᱛᱷᱟᱧ ᱧᱮᱞ ᱠᱮᱫᱟ, ᱮᱠᱫᱚᱢ ᱟᱹᱰᱤ ᱵᱟᱹᱲᱤᱡ᱾ ᱦᱚᱸᱜᱼᱚᱭ ᱱᱤᱭᱟᱹ ᱠᱚ ᱪᱮᱫ ᱞᱮᱠᱟ ᱟᱠᱟ ᱛᱟᱦᱮᱸ ᱠᱟᱱᱟ, ᱤᱱᱠᱟ ᱟᱠᱟ ᱜᱮ ᱢᱮᱱᱟᱜᱼᱟ ᱱᱤᱛ ᱦᱟᱹᱵᱤᱡ ᱦᱚᱸ᱾ ᱢᱮᱱᱠᱷᱟᱱ ᱟᱭᱢᱟ ᱥᱟᱢᱟᱱ ᱱᱚᱰᱮ ᱟᱹᱣᱲᱤ ᱥᱟᱹᱣᱲᱤ ᱢᱮᱱᱟᱜᱼᱟ, ᱧᱮᱞᱛᱮ ᱵᱟᱝ ᱡᱩᱛ ᱜᱮ ᱵᱩᱡᱷᱟᱹᱜ ᱠᱟᱱᱟ᱾ ᱟᱫᱚ ᱧᱮᱞ ᱠᱤᱫᱟᱹᱧ ᱥᱟᱶᱛᱮ ᱱᱤᱭᱟᱹ ᱦᱚᱸ ᱢᱟᱹᱭᱞᱟᱹᱣ ᱠᱟᱱᱟ ᱟᱨ ᱟᱭᱢᱟ ᱜᱮ ᱡᱤᱱᱤᱥ ᱚᱜᱚᱪᱷᱟᱞᱚ ᱢᱮᱱᱟᱜᱼᱟ᱾ ᱟᱫᱚ ᱱᱤᱭᱟᱹ ᱠᱚ ᱥᱟᱱᱟᱢᱟᱜ ᱤᱧ ᱥᱟᱯᱷᱟ ᱥᱟᱹᱛᱟ ᱟᱨ ᱜᱟᱡᱟᱲ ᱠᱚᱧ ᱥᱟᱯᱷᱟᱭᱟ, ᱚᱲᱟᱜ ᱠᱚᱧ ᱡᱚᱜ ᱥᱟᱯᱷᱟᱭᱟ, ᱫᱚᱠᱟᱱ ᱚᱲᱟᱜ ᱠᱚᱧ ᱡᱚᱜ ᱥᱟᱯᱷᱟᱭᱟ᱾ ᱤᱱᱟᱹ ᱯᱚᱨᱮ ᱟᱯᱮ ᱟᱨᱦᱚᱸᱧ ᱩᱫᱩᱜ ᱟᱯᱮᱭᱟ᱾ ᱱᱚᱰᱮ ᱫᱚ ᱢᱤᱫ ᱵᱟᱨ ᱠᱟᱛᱷᱟᱧ ᱨᱚᱲ ᱠᱟᱫᱟ, ᱱᱤᱭᱟᱹ ᱫᱚᱧ ᱵᱟᱹᱧ ᱟᱸᱡᱚᱢ ᱦᱚᱪᱚ ᱯᱮᱭᱟ ᱟᱯᱮ ᱫᱚ ᱵᱚᱞᱮ᱾ ᱟᱨ ᱦᱚᱸᱜᱼᱚᱭ ᱵᱟᱨᱦᱮ ᱥᱮᱫ ᱱᱚᱝᱠᱟ ᱢᱟᱹᱭᱞᱟᱹ ᱨᱤᱴᱷᱟᱹᱣ ᱠᱟᱱᱟ, ᱟᱨ ᱱᱤᱭᱟᱹ ᱠᱚ ᱥᱟᱱᱟᱢᱤᱧ ᱥᱟᱯᱷᱟᱭᱟ᱾ ᱧᱮᱞᱛᱮ ᱢᱚᱡᱽ ᱵᱟᱝ ᱧᱮᱞᱚᱜ ᱠᱟᱱᱟ᱾ ᱡᱚᱜ ᱥᱟᱯᱷᱟᱧ ᱫᱷᱩᱨᱟᱹᱣ ᱮᱱᱟ᱾ ᱟᱹᱰᱤ ᱟᱸᱴ ᱢᱟᱹᱭᱞᱟᱹᱣ ᱠᱟᱱᱟ ᱟᱨ ᱜᱷᱟᱥ ᱜᱟᱡᱟᱲ ᱛᱮ ᱯᱮᱨᱮᱡ ᱟᱠᱟᱱᱟ, ᱟᱨ ᱥᱟᱶᱛᱮ ᱫᱟᱨᱮ ᱥᱟᱠᱟᱢ ᱦᱚᱸ ᱧᱩᱨᱦᱟᱹ ᱯᱮᱨᱮᱡ ᱟᱠᱟᱱᱟ᱾ ᱯᱷᱟᱴᱟᱯᱷᱩᱴ ᱩᱥᱟᱹᱨ ᱛᱮᱧ ᱡᱚᱜ ᱥᱟᱯᱷᱟ ᱠᱮᱫᱟ ᱟᱨ ᱱᱚᱰᱮ ᱫᱚᱧ ᱡᱟᱣᱨᱟ ᱠᱮᱫᱟ᱾ ᱟᱨ ᱱᱤᱛ ᱫᱚ ᱥᱤᱞᱟᱹᱭᱤᱧ ᱪᱷᱚᱨᱟᱜᱼᱟ, ᱪᱮᱫᱟᱜ ᱥᱮ ᱱᱤᱭᱟᱹ ᱡᱩᱸᱰᱤ ᱜᱤᱰᱤᱭᱟᱜ ᱦᱩᱭᱩᱜᱼᱟ, ᱟᱨ ᱵᱟᱝᱠᱷᱟᱱ ᱱᱤᱭᱟᱹ ᱜᱟᱡᱟᱲ ᱫᱚ ᱥᱟᱯᱷᱟ ᱟᱨ ᱵᱟᱢ ᱥᱟᱯᱷᱟᱭ ᱥᱚᱢᱟᱱ ᱜᱮ ᱯᱟᱲᱟᱣ ᱮᱱᱟ᱾ ᱫᱚᱠᱟᱱ ᱫᱚ ᱟᱭᱢᱟ ᱫᱤᱱ ᱠᱷᱚᱡ ᱵᱚᱱᱫᱚ ᱛᱟᱦᱮᱸ ᱠᱟᱱᱟ, ᱚᱱᱟᱛᱮ ᱜᱟᱡᱟᱲ ᱠᱟᱱᱟ᱾ ᱟᱨ ᱱᱤᱛᱚᱜ ᱫᱚ ᱟᱨ ᱵᱟᱝ ᱜᱟᱡᱟᱲᱚᱜᱼᱟ, ᱪᱮᱫᱟᱜ ᱥᱮ ᱛᱤᱦᱤᱧ ᱠᱷᱚᱱ ᱫᱚ ᱫᱤᱱᱟᱹᱢ ᱦᱤᱞᱳᱜ ᱫᱚᱠᱟᱱᱤᱧ ᱠᱷᱩᱞᱟᱹᱭᱟ᱾ ᱜᱷᱟᱥ ᱜᱟᱡᱟᱲ ᱠᱟᱛᱣᱟᱨ ᱱᱤᱭᱟᱹ ᱠᱚᱫᱚ ᱥᱟᱯᱷᱟᱭᱮᱱᱟ, ᱢᱤᱫ ᱵᱟᱨ ᱰᱷᱮᱞᱟᱠ ᱫᱚ ᱢᱮᱱᱟᱜ ᱜᱮᱭᱟ᱾ ᱡᱟᱧ ᱥᱟᱯᱷᱟ ᱠᱮᱫᱟ, ᱤᱧᱟᱹᱜ ᱢᱮᱱ ᱨᱮᱫᱚ ᱟᱹᱰᱤ ᱱᱟᱯᱟᱭᱤᱧ ᱥᱟᱯᱷᱟᱣ ᱠᱟᱫᱟ᱾ ᱟᱨᱦᱚᱸᱧ ᱥᱟᱯᱷᱟᱭᱟ ᱱᱤᱭᱟᱹ ᱠᱷᱚᱡ ᱢᱚᱡᱽ᱾ ᱟᱨᱦᱚᱸ ᱟᱹᱰᱤ ᱟᱭᱢᱟ ᱠᱟᱹᱢᱤ ᱵᱟᱹᱠᱤ ᱢᱮᱱᱟᱜᱼᱟ, ᱪᱮᱫᱟᱜ ᱥᱮ ᱟᱭᱢᱟ ᱫᱤᱱ ᱠᱷᱚᱱ ᱫᱚᱠᱟᱱ ᱵᱚᱱᱫᱚ ᱛᱟᱦᱮᱸ ᱠᱟᱱᱟ᱾ ᱢᱟ ᱛᱮᱦᱮᱧ ᱫᱚ ᱱᱮᱰᱮ ᱵᱷᱟᱹᱨᱤ ᱜᱮ, ᱟᱨ ᱵᱚ ᱧᱟᱯᱟᱢᱟ ᱱᱟᱣᱟ ᱵᱷᱤᱰᱤᱭᱳ ᱨᱮ᱾